ᱦᱮᱞᱳ, ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱡᱚᱛᱚ ᱜᱮ ᱱᱟᱯᱟᱭ ᱵᱟᱲᱟ ᱜᱮ ᱢᱮᱱᱟᱜ ᱯᱮᱭᱟ᱾ ᱛᱚ, ᱢᱤᱫᱴᱮᱱ ᱡᱤᱱᱤᱥ ᱤᱧᱟᱹᱜ ᱢᱚᱱᱮ ᱨᱮ ᱠᱩᱠᱞᱤ ᱦᱮᱡ ᱟᱠᱟᱱᱟ, ᱟᱫᱚ ᱚᱱᱟ ᱢᱤᱫᱴᱮᱱ ᱡᱤᱱᱤᱥ ᱤᱧ ᱧᱮᱞ ᱦᱚᱪᱚ ᱯᱮᱭᱟ᱾ ᱯᱨᱟᱭ ᱢᱤᱫ ᱵᱚᱪᱷᱚᱨ ᱞᱮᱠᱟ ᱦᱩᱭᱩᱜ ᱠᱟᱱᱟ, ᱤᱧ ᱜᱚᱜᱚ ᱢᱤᱫ ᱡᱟᱭᱜᱟ ᱨᱮ ᱯᱮᱲᱟ ᱦᱚᱲᱚᱜ ᱮ ᱪᱟᱞᱟᱣ ᱞᱮᱱᱟ᱾ ᱟᱫᱚ ᱚᱸᱰᱮ ᱠᱷᱚᱱ ᱢᱤᱫᱴᱮᱱ ᱫᱟᱨᱮ ᱟᱹᱜᱩ ᱠᱟᱫᱟ, ᱟᱫᱚ ᱚᱱᱟᱞᱮ ᱨᱚᱦᱚᱭ ᱠᱟᱫᱟ᱾ ᱨᱚᱦᱚᱭ ᱵᱟᱲᱟ ᱠᱟᱛᱮ, ᱜᱚᱲᱟ ᱨᱮᱫᱚ ᱱᱤᱛᱚᱜ ᱮᱠᱵᱟᱨᱮ ᱯᱮᱸᱭᱟᱡᱽ ᱞᱮᱠᱟ ᱧᱮᱞᱚᱜ ᱠᱟᱱᱟ᱾ ᱯᱮᱸᱭᱟᱡᱽ ᱫᱚ ᱠᱟᱹᱴᱤᱡ ᱜᱮᱭᱟ, ᱟᱨ ᱚᱱᱟ ᱫᱚ ᱠᱟᱹᱴᱤᱡ ᱛᱮ ᱟᱹᱰᱤ ᱞᱟᱹᱴᱩ ᱯᱮᱸᱭᱟᱡᱽ ᱞᱮᱠᱟ ᱜᱮ, ᱢᱚᱡᱽ ᱜᱮ ᱥᱟᱫᱟ ᱜᱮ, ᱢᱚᱡᱽ ᱜᱮ ᱯᱮᱸᱭᱟᱡᱽ ᱞᱮᱠᱟ ᱜᱮ, ᱯᱮᱸᱭᱟᱡᱽ ᱡᱚ ᱞᱮᱠᱟ ᱜᱮ ᱧᱮᱞᱚᱜ ᱠᱟᱱᱟ᱾ ᱟᱫᱚ ᱚᱱᱟ ᱫᱟᱨᱮ ᱞᱮ ᱨᱚᱦᱚᱭ ᱞᱮᱫᱟ, ᱟᱫᱚ ᱛᱤᱦᱤᱧ ᱤᱧ ᱧᱮᱞ ᱮᱫᱟ ᱡᱮ ᱵᱟᱦᱟᱣ ᱠᱟᱱᱟ᱾ ᱟᱫᱚ ᱪᱮᱫ ᱫᱟᱨᱮ ᱠᱟᱱᱟ, ᱪᱮᱫ ᱵᱟᱦᱟ ᱠᱟᱱᱟ, ᱵᱟᱹᱧ ᱵᱩᱡᱷᱟᱹᱣ ᱮᱫᱟ᱾ ᱵᱟᱦᱟ ᱦᱚᱸ ᱟᱹᱰᱤ ᱢᱚᱡᱽ ᱧᱮᱞᱚᱜ ᱠᱟᱱᱟ, ᱟᱨ ᱜᱚᱲᱟ ᱨᱮᱦᱚᱸ ᱟᱹᱰᱤ ᱢᱚᱡᱽ, ᱟᱹᱰᱤ ᱞᱟᱹᱴᱩ ᱯᱮᱸᱭᱟᱡᱽ ᱞᱮᱠᱟ ᱡᱚ ᱠᱟᱱᱟ᱾ ᱛᱚ ᱡᱟᱦᱟᱸᱭ ᱯᱮ ᱵᱟᱲᱟᱭ ᱠᱷᱟᱡ ᱡᱮ ᱱᱤᱭᱟᱹ ᱪᱮᱫ ᱠᱟᱱᱟ, ᱛᱷᱚᱲᱟ ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟ᱾ ᱛᱚ ᱱᱚᱜᱼᱚᱭ ᱱᱤᱭᱟᱹ ᱫᱟᱨᱮ ᱨᱮᱱᱟᱜ ᱠᱟᱛᱷᱟ ᱜᱤᱧ ᱢᱮᱱᱮᱫ ᱠᱟᱱ ᱛᱟᱦᱮᱱᱟ᱾ ᱱᱤᱭᱟᱹ ᱫᱚ ᱵᱟᱦᱟ ᱫᱟᱨᱮ ᱥᱮ ᱪᱮᱫ ᱫᱟᱨᱮᱧ ᱢᱮᱛᱟᱜᱼᱟ, ᱵᱟᱹᱧ ᱵᱩᱡᱷᱟᱹᱣ ᱮᱫᱟ᱾ ᱵᱟᱦᱟ ᱠᱟᱛᱮ ᱟᱹᱰᱤ ᱱᱟᱯᱟᱭ ᱧᱮᱞᱚᱜ ᱠᱟᱱᱟ, ᱱᱚᱜᱼᱚ ᱱᱚᱝᱠᱟ ᱵᱟᱦᱟᱣ ᱠᱟᱱᱟ᱾ ᱱᱤᱭᱟᱹᱴᱟᱜ ᱫᱚ ᱦᱚᱞᱟ ᱵᱟᱦᱟ ᱞᱮᱱᱟ, ᱚᱱᱟᱛᱮ ᱛᱷᱚᱲᱟ ᱪᱩᱯᱤ ᱧᱚᱜ ᱠᱟᱱᱟ᱾ ᱟᱨ ᱱᱤᱭᱟᱹᱴᱟᱜ ᱫᱚ ᱛᱤᱦᱤᱧ ᱵᱟᱦᱟᱣ ᱠᱟᱱᱟ, ᱚᱱᱟᱛᱮ ᱟᱹᱰᱤ ᱱᱟᱯᱟᱭ ᱜᱮ ᱥᱟᱲ ᱠᱟᱱᱟ᱾ ᱟᱨ ᱱᱚᱜᱼᱚ ᱱᱚᱝᱠᱟ ᱥᱟᱠᱟᱢ ᱫᱚ ᱧᱮᱞᱚᱜ ᱠᱟᱱᱟ ᱡᱤᱞᱤᱧ ᱡᱤᱞᱤᱧ, ᱟᱹᱰᱤ ᱞᱟᱹᱴᱩ ᱡᱤᱞᱤᱧ ᱡᱤᱞᱤᱧ᱾ ᱟᱫᱚ ᱱᱤᱭᱟᱹ ᱫᱟᱨᱮ ᱫᱚ ᱟᱹᱜᱩ ᱞᱮᱫᱟ, ᱰᱟᱝᱨᱟ ᱨᱟᱱ ᱦᱩᱭᱩᱜᱼᱟ ᱵᱚᱞᱮ, ᱚᱱᱟ ᱢᱮᱱᱛᱮ ᱟᱹᱜᱩ ᱞᱮᱫᱟ ᱤᱧ ᱜᱚᱜᱚ᱾ ᱟᱫᱚ ᱱᱚᱜᱼᱚᱭ ᱨᱚᱦᱚᱭ ᱠᱟᱫ ᱛᱟᱦᱮᱱᱟ, ᱨᱚᱦᱚᱭ ᱠᱟᱛᱮ ᱱᱚᱜᱼᱚᱭ ᱱᱤᱛᱚᱜ ᱵᱟᱦᱟᱣ ᱠᱟᱱᱟ᱾ ᱱᱤᱭᱟᱹ ᱠᱚᱫᱚ ᱠᱚᱞᱤ ᱠᱟᱱᱟ, ᱱᱤᱭᱟᱹ ᱠᱚᱫᱚ ᱯᱷᱩᱴᱟᱹᱜᱼᱟ ᱜᱟᱯᱟ ᱢᱮᱭᱟᱝ᱾ ᱟᱫᱚ ᱤᱭᱟᱹ ᱵᱟᱦᱟ ᱦᱚᱸ ᱟᱹᱰᱤ ᱢᱚᱡᱽ ᱵᱟᱦᱟᱣ ᱠᱟᱱᱟ, ᱟᱨ ᱜᱚᱲᱟ ᱨᱮᱫᱚ ᱠᱚ ᱥᱟᱡᱟᱣ ᱯᱮᱸᱭᱟᱡᱽ ᱞᱮᱠᱟ᱾ ᱛᱚ ᱱᱚᱜᱼᱚᱭ ᱧᱮᱞ ᱦᱚᱪᱚ ᱯᱮᱭᱟ, ᱜᱚᱲᱟ ᱨᱮ ᱱᱚᱜᱼᱚᱭ ᱛᱤᱱᱟᱹᱜ ᱞᱟᱹᱴᱩ, ᱟᱹᱰᱤ ᱞᱟᱹᱴᱩ ᱧᱮᱞᱚᱜ ᱠᱟᱱ, ᱱᱤᱭᱟᱹ ᱫᱚ ᱮᱠᱮᱱ ᱥᱟᱡᱟᱣ ᱯᱮᱸᱭᱟᱡᱽ ᱞᱮᱠᱟ ᱡᱚ ᱠᱟᱱᱟ᱾ ᱵᱟᱡᱟᱨ ᱨᱮ ᱢᱤᱫ ᱯᱨᱚᱠᱟᱨ ᱵᱷᱚᱞᱰᱟᱨ ᱯᱮᱸᱭᱟᱡᱽ ᱧᱟᱢ ᱵᱟᱲᱟᱜᱼᱟ, ᱡᱟᱦᱟᱸ ᱫᱚ ᱵᱤᱫᱮᱥᱤ ᱯᱮᱸᱭᱟᱡᱽ ᱠᱚ ᱢᱮᱛᱟᱜᱼᱟ᱾ ᱟᱹᱰᱤ ᱞᱟᱹᱴᱩ ᱞᱟᱹᱴᱩ ᱯᱮᱸᱭᱟᱡᱽ, ᱟᱫᱚ ᱥᱚᱡᱟ ᱚᱱᱟ ᱞᱮᱠᱟ ᱧᱮᱞᱚᱜ ᱠᱟᱱᱟ᱾ ᱢᱮᱱ ᱠᱮᱭᱟᱢ ᱦᱚᱭᱛᱳ ᱮᱠᱮᱱ ᱯᱮᱸᱭᱟᱡᱽ ᱠᱟᱱ ᱜᱮᱭᱟ, ᱵᱤᱫᱮᱥᱤ ᱯᱮᱸᱭᱟᱡᱽ᱾ ᱟᱫᱚ ᱱᱤᱭᱟᱹ ᱪᱮᱫ ᱫᱟᱨᱮ ᱠᱟᱱᱟ, ᱡᱟᱦᱟᱸᱭ ᱯᱮ ᱵᱟᱰᱟᱭ ᱠᱷᱟᱡ ᱠᱚᱢᱮᱱᱴ ᱠᱟᱛᱮ ᱞᱟᱹᱭ ᱯᱮ᱾ ᱛᱚ ᱚᱱᱠᱟ ᱟᱹᱰᱤ ᱢᱚᱡᱽ ᱵᱟᱦᱟᱣ ᱠᱟᱱᱟ᱾